ᱚᱱᱟ ᱠᱟᱨᱚᱱ ᱵᱟᱝ ᱞᱮᱠᱟ ᱦᱩᱰᱤᱧ ᱵᱮᱛᱟ ᱛᱟᱦᱮᱸ ᱦᱩᱭ ᱠᱟᱱᱟ, ᱚᱱᱠᱟ ᱜᱮ ᱵᱩᱡᱷᱟᱹᱜ ᱠᱟᱱᱟ ᱡᱮ ᱞᱟᱦᱟ ᱛᱮᱱᱟᱜ ᱫᱤᱱ ᱥᱮᱴᱮᱨ ᱦᱮᱡ ᱟᱠᱟᱱᱟ᱾ ᱵᱟᱹᱵᱩ, ᱚᱠᱟ ᱥᱮᱫ ᱨᱮ ᱢᱮᱱᱟᱢᱟ ᱜᱚ? ᱟᱨ ᱪᱤᱠᱟᱹᱛᱮ ᱱᱚᱝᱠᱟ ᱵᱟᱲᱟᱭᱟ ᱯᱮ ᱥᱮ, ᱟᱞᱮ ᱥᱮᱫ ᱴᱨᱟᱱᱥᱯᱷᱟᱨᱢᱟᱨ ᱚᱴᱮᱡ ᱟᱠᱟᱱᱟ ᱛᱮᱦᱮᱧ ᱥᱮᱛᱟᱜ ᱯᱟᱭᱟᱨ ᱨᱮ, ᱦᱮᱸ ᱥᱮ? ᱟᱨ ᱮᱭ ᱠᱟᱨᱚᱱ ᱛᱮ ᱧᱩᱛᱟᱹᱛ ᱜᱮᱭᱟ᱾ ᱟᱨ ᱱᱚᱜᱼᱚᱭ ᱦᱩᱰᱤᱧ ᱵᱟᱵᱟ, ᱵᱟᱹᱵᱩ, ᱧᱩᱛ ᱨᱮ ᱚᱠᱟᱨᱮᱢ ᱛᱟᱲᱟᱢ ᱵᱟᱲᱟᱭ ᱫᱟᱠᱚ? ᱟᱨ ᱚᱲᱟᱜ ᱥᱮᱫ ᱢᱟ ᱧᱮᱞ ᱫᱟᱯᱮ ᱛᱚ, ᱟᱹᱰᱤ ᱫᱤᱞᱟᱹᱢ ᱜᱮ ᱨᱤᱞᱟᱹᱢᱟᱞᱟ ᱯᱷᱟᱨᱪᱟ ᱛᱟᱦᱮᱱᱟ, ᱛᱮᱦᱮᱧ ᱫᱚ ᱱᱚᱜᱼᱚᱭ ᱧᱩᱛᱟᱹᱛ ᱜᱮᱭᱟ᱾ ᱦᱟᱱᱟ ᱦᱟᱱᱛᱮ ᱨᱮ ᱪᱩᱱᱩᱭ ᱯᱟᱲᱦᱟᱜ ᱠᱟᱱᱟ ᱢᱚᱱᱮ ᱦᱚᱭ ᱵᱟᱝ, ᱦᱮᱨᱟᱠᱤᱱ ᱛᱮ᱾ ᱟᱨ ᱦᱚᱸᱜᱼᱚ ᱱᱚᱛᱮ ᱨᱮ ᱢᱤᱫᱴᱮᱱ ᱰᱤᱵᱟᱹ ᱞᱮ ᱡᱩᱞ ᱠᱟᱫᱟ, ᱟᱨ ᱱᱚᱛᱮ ᱨᱮ ᱢᱤᱫᱴᱮᱱ ᱦᱮᱨᱟᱠᱤᱱ ᱢᱮᱱᱟᱜᱼᱟ, ᱟᱨ ᱱᱚᱛᱮ ᱨᱮ ᱤᱧ ᱟᱭᱳ ᱫᱚ ᱱᱚᱜᱼᱚᱭ ᱫᱟᱠᱟ ᱡᱚᱢ ᱫᱟᱭ᱾ ᱟᱨ ᱞᱟᱦᱟᱛᱮ ᱵᱩᱡᱷᱟᱹᱜ ᱛᱟᱦᱮᱱᱟ ᱡᱮ ᱱᱚᱣᱟ ᱢᱟᱨᱥᱟᱞ ᱛᱮᱜᱮ ᱱᱚᱣᱟ ᱨᱟᱪᱟ ᱠᱚ ᱢᱟᱨᱥᱟᱞ ᱜᱚᱫ ᱛᱟᱦᱮᱱᱟᱭ, ᱠᱤᱱᱛᱩ ᱱᱮᱛᱟᱨ ᱫᱚ ᱱᱚᱜᱼᱚᱭ ᱧᱩᱲᱩ ᱧᱩᱲᱩ ᱵᱩᱡᱷᱟᱹᱜ ᱠᱟᱱᱟ ᱢᱟᱨᱥᱟᱞ᱾ ᱵᱟᱹᱵᱩ, ᱟᱢ ᱠᱟᱠᱟ ᱱᱚᱣᱟ ᱥᱚᱱᱟ? ᱚᱠᱟᱭᱱᱟᱢ ᱜᱚ? ᱵᱟᱹᱵᱩ ᱜᱚ, ᱟᱢ ᱠᱟᱠᱟ ᱱᱚᱣᱟᱢ ᱥᱚᱱᱟ? ᱩᱱᱤ ᱪᱩᱱᱩ ᱥᱩᱨ ᱥᱮᱫ ᱨᱮ ᱫᱟᱠᱟ ᱮᱢᱟᱭ ᱢᱮ᱾ ᱠᱟᱠᱟ ᱧᱟᱢᱟᱢ? ᱦᱮᱨᱟᱠᱤᱱ ᱢᱟᱨᱥᱟᱞ ᱛᱮᱜᱮ᱾ ᱟᱹᱰᱤ ᱦᱩᱰᱤᱧ ᱵᱟᱵᱟ, ᱠᱟᱠᱟ ᱢᱟᱢ ᱛᱟᱞᱮᱭᱟ ᱥᱚᱱᱟ ᱜᱚ᱾ ᱠᱟᱠᱟ ᱢᱟᱢ᱾ ᱵᱟᱹᱵᱩ, ᱟᱢ ᱠᱟᱠᱟ ᱢᱟᱢᱟᱢ? ᱢᱟᱢ ᱠᱟᱫᱟᱢ? ᱯᱚᱪᱚ ᱠᱟᱛᱮ ᱫᱩᱲᱩᱵ ᱢᱮ᱾ ᱠᱟᱠᱟ ᱢᱟᱢ ᱠᱟᱫᱟᱢ? ᱟᱡ ᱢᱟ ᱠᱚᱫᱚ ᱚᱠᱟᱭᱱᱟᱭ? ᱞᱟᱹᱭ ᱢᱮ, ᱢᱟᱢᱟ᱾ ᱞᱟᱹᱭ ᱢᱮ, ᱠᱟᱠᱟ ᱢᱟᱢ᱾ ᱞᱟᱹᱭ ᱢᱮ᱾ ᱢᱟᱥᱮ, ᱢᱟᱥᱮ᱾ ᱯᱚᱠ, ᱯᱚᱠ, ᱯᱚᱠ᱾ ᱢᱟᱥᱮ ᱢᱤᱫ ᱫᱷᱟᱣ ᱞᱟᱸᱫᱟᱭ ᱛᱟᱞᱟᱝ ᱢᱮ᱾ ᱱᱟ? ᱤ ᱵᱟᱵᱟ ᱨᱮ᱾ ᱠᱤᱢᱤ ᱠᱤᱢᱤ ᱛᱮ ᱪᱟᱞᱟᱣ ᱮᱱᱟ ᱥᱮ ᱱᱟ? ᱠᱟᱹᱯᱤ ᱥᱮᱱ ᱞᱮᱱᱟ, ᱠᱟᱹᱯᱤ᱾ ᱛᱮᱦᱮᱧ ᱫᱚ ᱠᱟᱹᱯᱤ ᱪᱟᱞᱟᱣ ᱞᱮᱱᱟ᱾ ᱧᱩᱛᱟᱹᱛ ᱜᱮ ᱵᱩᱡᱷᱟᱹᱜ ᱠᱟᱱᱟ ᱛᱚ, ᱚᱱᱟ ᱠᱷᱟᱹᱛᱤᱨ ᱦᱩᱰᱤᱧ ᱵᱟᱵᱟ ᱵᱟᱭ ᱨᱚᱲ ᱵᱟᱲᱟᱭᱮᱫᱟ, ᱵᱟᱠᱷᱟᱱ ᱫᱚ ᱱᱤᱛᱚᱜ ᱫᱚ ᱫᱟᱹᱲ ᱟᱹᱪᱩᱨ ᱠᱮᱭᱟᱭ᱾ ᱚᱱᱠᱟ ᱜᱚᱴᱟ ᱧᱩᱛ ᱜᱮ ᱧᱮᱞᱚᱜ ᱠᱟᱱ ᱛᱟᱞᱮᱭᱟ ᱥᱮ ᱚᱲᱟᱜ ᱥᱮᱫ ᱱᱚᱜᱼᱚᱭ᱾ ᱟᱨ ᱟᱞᱮ ᱥᱮᱫ ᱨᱮ ᱵᱟᱹᱨᱩ ᱜᱷᱩᱴᱩ ᱦᱩᱭᱩᱜ ᱞᱟᱹᱜᱤᱫᱼᱟ, ᱦᱮᱸ ᱥᱮ, ᱵᱟᱹᱨᱩ ᱜᱷᱩᱴᱩ ᱢᱮᱞᱟ, ᱢᱟᱱᱮ ᱡᱟᱦᱟᱸ ᱠᱚ ᱢᱮᱛᱟᱜ ᱠᱟᱱᱟ ᱠᱩᱥᱩᱢ ᱰᱟᱸᱜᱟ, ᱦᱮᱸ ᱥᱮ᱾ ᱟᱫᱚ ᱥᱟᱱᱟᱢ ᱠᱚᱜᱮ ᱦᱚᱭᱛᱳ ᱧᱮᱞ ᱦᱤᱡᱩᱜ ᱛᱟᱵᱚᱱ ᱯᱮ, ᱟᱨ ᱱᱮᱣᱛᱟ ᱛᱟᱦᱮᱱ ᱠᱟᱱᱟ, ᱦᱮᱸ ᱥᱮ᱾ ᱴᱷᱤᱠ ᱜᱮᱭᱟ, ᱛᱟᱦᱚᱞᱮ ᱛᱮᱦᱮᱧᱟᱜ ᱞᱟᱭᱤᱵᱷ ᱫᱚ ᱱᱚᱰᱮ ᱫᱷᱟᱹᱵᱤᱡ ᱜᱮ ᱦᱟᱸᱜ ᱢᱩᱪᱟᱹᱫᱚᱜ ᱠᱟᱱᱟ ᱟᱨᱠᱤ᱾ ᱟᱨᱠᱤ᱾